ᱢᱤᱫᱴᱤᱡ ᱥᱠᱚᱞᱟᱨ ᱢᱮᱱ ᱜᱟᱱᱚᱜᱼᱟ, ᱞᱟᱹᱭᱚᱜ ᱠᱟᱱᱟ ᱠᱚ ᱡᱮ ᱥᱠᱚᱞᱟᱨ ᱠᱟᱱᱟ ᱠᱚ, ᱯᱨᱚᱯᱷᱮᱥᱟᱨ ᱠᱟᱱᱟ ᱠᱚ, ᱞᱟᱹᱴᱩ ᱞᱟᱹᱴᱩ ᱜᱚᱢᱠᱮ ᱠᱚ ᱠᱟᱱᱟ ᱠᱚ᱾ ᱟᱫᱚ ᱩᱱᱠᱩ ᱠᱚ ᱞᱟᱹᱭ ᱦᱚᱪᱚᱭᱮᱫ ᱛᱟᱵᱚᱱᱟ ᱵᱟᱝᱢᱟ ᱥᱟᱱᱛᱟᱲᱤ ᱛᱮ ᱚᱞ ᱯᱟᱲᱦᱟᱜ ᱞᱟᱹᱜᱤᱫ ᱛᱮᱫᱚ ᱥᱟᱱᱛᱟᱲᱤ ᱚᱞᱪᱤᱠᱤ ᱥᱠᱨᱤᱯᱴ ᱫᱚ ᱮᱠᱫᱚᱢ ᱵᱟᱝ ᱡᱩᱛᱟᱜ ᱠᱟᱱᱟ, ᱮᱠᱫᱚᱢ ᱵᱟᱝ ᱵᱮᱥᱟ᱾ ᱱᱚᱣᱟ ᱪᱤᱠᱤ ᱛᱮᱫᱚ ᱥᱟᱱᱛᱟᱲᱤ ᱚᱞ ᱠᱚᱦᱚᱸ ᱵᱟᱝ ᱯᱩᱥᱴᱟᱹᱣᱚᱜᱼᱟ᱾ ᱟᱨ ᱥᱟᱱᱛᱟᱲᱤ ᱛᱮ ᱡᱟᱦᱟᱸ ᱪᱤᱠᱤ ᱠᱚ ᱢᱮᱱᱟᱜ ᱟᱠᱟᱫᱟ, ᱚᱞᱪᱤᱠᱤ, ᱱᱚᱣᱟ ᱚᱞᱪᱤᱠᱤ ᱫᱚ ᱧᱮᱞ ᱛᱮᱦᱚᱸ ᱵᱟᱝ ᱢᱚᱡᱟ ᱟᱨ ᱱᱚᱣᱟ ᱫᱚ ᱵᱟᱝᱜᱮ ᱢᱟᱱᱟᱣ ᱵᱟᱛᱟᱣ ᱜᱟᱱᱚᱜᱼᱟ᱾ ᱱᱚᱣᱟ ᱚᱞᱪᱤᱠᱤ ᱛᱮᱫᱚ ᱚᱞ ᱯᱟᱲᱦᱟᱣ ᱵᱟᱝᱜᱮ ᱦᱩᱭ ᱦᱚᱪᱚᱣᱟᱜ ᱫᱚᱨᱠᱟᱨ, ᱱᱚᱝᱠᱟ ᱟᱹᱰᱤ ᱡᱳᱨᱥᱳᱨ ᱠᱚ ᱠᱩᱨᱩᱢᱩᱴᱩ ᱠᱟᱫᱟ᱾ ᱟᱨ ᱪᱮᱫᱟᱜ ᱥᱮ ᱱᱚᱣᱟ ᱚᱞᱪᱤᱠᱤ ᱥᱠᱨᱤᱯᱴ ᱛᱮ ᱚᱞ ᱯᱟᱲᱦᱟᱣ ᱞᱮᱱᱠᱷᱟᱱ ᱵᱟᱝᱢᱟ 100 ᱥᱮᱨᱢᱟ ᱟᱨᱦᱚᱸ ᱵᱚᱱ ᱛᱟᱭᱚᱢᱚᱜᱼᱟ᱾ ᱟᱫᱚ ᱱᱚᱝᱠᱟᱱᱟᱜ ᱟᱹᱰᱤᱜᱟᱱ ᱡᱩᱠᱛᱤ ᱢᱮᱱᱟᱜ ᱟᱠᱟᱫ ᱛᱟᱠᱚᱣᱟ, ᱟᱹᱰᱤᱜᱟᱱ ᱞᱚᱡᱤᱠ ᱢᱮᱱᱟᱜ ᱟᱠᱟᱫ ᱛᱟᱠᱚᱣᱟ᱾ ᱚᱞᱪᱤᱠᱤ ᱫᱚ ᱵᱟᱝ, ᱟᱨ ᱱᱚᱣᱟ ᱥᱟᱱᱛᱟᱲᱤ ᱛᱮ ᱚᱞ ᱯᱟᱲᱦᱟᱣ ᱞᱟᱹᱜᱤᱫ ᱛᱮᱫᱚ ᱡᱚᱛᱚ ᱠᱷᱚᱡ ᱢᱚᱡᱽ ᱪᱤᱠᱤ ᱫᱚ ᱦᱩᱭᱩᱜ ᱠᱟᱱᱟ ᱨᱳᱢᱟᱱ ᱥᱠᱨᱤᱯᱴ ᱟᱨ ᱵᱟᱝᱠᱷᱟᱡ ᱫᱮᱵᱽᱱᱟᱜᱚᱨᱤ ᱥᱠᱨᱤᱯᱴ᱾ ᱛᱚ ᱫᱮᱞᱟ ᱵᱚᱱ ᱛᱟᱦᱞᱮ ᱟᱵᱚ ᱧᱮᱞ ᱞᱮᱜᱮ ᱵᱚᱱ ᱡᱮ ᱥᱟᱱᱛᱟᱲᱤ ᱥᱠᱨᱤᱯᱴ ᱠᱷᱚᱱ ᱨᱳᱢᱟᱱ ᱥᱠᱨᱤᱯᱴ ᱛᱤᱱᱟᱹᱜ ᱢᱚᱡᱟ, ᱛᱤᱱᱟᱹᱜ ᱜᱟᱱ ᱥᱟᱭᱮᱱᱴᱤᱯᱷᱤᱠ ᱠᱟᱱᱟ, ᱟᱨ ᱥᱟᱱᱛᱟᱲᱤ ᱥᱠᱨᱤᱯᱴ, ᱥᱟᱱᱛᱟᱲᱤ ᱨᱚᱲ ᱠᱚ ᱞᱟᱹᱜᱤᱫ ᱛᱤᱱᱟᱹᱜ ᱥᱚᱦᱞᱮ ᱛᱮ ᱥᱮ ᱛᱤᱱᱟᱹᱜ ᱟᱱᱟᱴ ᱟᱛᱮᱫ ᱚᱞ ᱯᱟᱲᱦᱟᱣ ᱠᱚ ᱜᱟᱱᱚᱜᱼᱟ᱾ ᱛᱚ ᱚᱱᱟ ᱠᱚᱵᱚ ᱧᱮᱞᱟ ᱛᱮᱦᱮᱧ᱾ ᱛᱚ ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱤᱧ ᱛᱟᱨᱟᱯᱚᱫᱚ ᱦᱮᱢᱵᱨᱚᱢ ᱟᱯᱮ ᱥᱟᱱᱟᱢ ᱠᱚᱜᱮ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱟᱨ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞᱤᱧ ᱱᱮᱦᱚᱨ ᱟᱵᱚᱱᱟ, ᱪᱮᱫᱟᱜ ᱥᱮ ᱱᱚᱣᱟ ᱵᱷᱤᱰᱤᱭᱳ ᱨᱮᱫᱚ ᱦᱟᱸᱰᱮ ᱱᱟᱰᱮ ᱧᱮᱞ ᱞᱮᱠᱷᱟᱱ ᱱᱟᱦᱟᱜ ᱡᱚᱛᱚ ᱠᱟᱛᱷᱟ ᱯᱟᱥᱮᱡ ᱵᱟᱝ ᱵᱩᱡᱷᱟᱹᱜᱼᱟ᱾ ᱮᱱᱠᱷᱟᱱ ᱚᱠᱟ ᱡᱩᱠᱛᱤ, ᱚᱠᱟ ᱛᱚᱨᱠᱚ, ᱚᱠᱟ ᱞᱚᱡᱤᱠ ᱯᱟᱥᱮᱡ ᱵᱟᱝ ᱵᱩᱡᱽ ᱞᱮᱱᱠᱷᱟᱱ ᱩᱱᱨᱮ ᱟᱨᱦᱚᱸ ᱱᱟᱦᱟᱜ ᱛᱟᱭᱚᱢ ᱫᱟᱨᱟᱢ ᱮᱴᱠᱮᱴᱚᱬᱮ ᱨᱟᱠᱟᱵᱼᱟ, ᱠᱟᱛᱷᱟ ᱨᱟᱯᱟᱪᱟᱜ ᱨᱟᱠᱟᱵᱼᱟ᱾ ᱟᱫᱚ ᱡᱟᱦᱟᱸᱛᱮ ᱱᱚᱣᱟ ᱠᱟᱛᱷᱟ ᱨᱟᱯᱟᱪᱟᱜ ᱠᱚ, ᱱᱚᱣᱟ ᱮᱴᱠᱮᱴᱚᱬᱮ ᱠᱚ, ᱱᱚᱣᱟ ᱟᱱᱟᱴ ᱠᱚ ᱥᱚᱞᱦᱮᱜ ᱢᱟ, ᱚᱱᱟᱜᱮ ᱠᱷᱟᱴᱚ ᱢᱟᱪᱷᱟ ᱨᱤᱠᱟᱹ᱾ ᱢᱩᱪᱟᱹᱫ ᱫᱷᱟᱹᱨᱤᱡ ᱱᱚᱣᱟ ᱧᱮᱞ ᱛᱟᱵᱚᱱ ᱯᱮ ᱟᱨ ᱵᱟᱹᱲᱛᱤ ᱠᱷᱚᱡ ᱵᱟᱹᱲᱛᱤ ᱥᱮᱭᱟᱨ ᱛᱟᱵᱚᱱ ᱯᱮ, ᱡᱟᱦᱟᱸᱛᱮ ᱩᱱᱠᱩ ᱯᱨᱚᱯᱷᱮᱥᱟᱨ, ᱩᱱᱠᱩ ᱥᱠᱚᱞᱟᱨ, ᱩᱱᱠᱩ ᱯᱚᱱᱰᱤᱛ ᱠᱚᱴᱷᱮᱱ ᱱᱚᱣᱟ ᱵᱷᱤᱰᱤᱭᱳ ᱥᱮᱴᱮᱨᱚᱜ ᱢᱟ᱾ ᱟᱨ ᱠᱚ ᱵᱩᱡᱽ ᱵᱟᱰᱟᱭ ᱫᱟᱲᱮᱭᱟᱜ ᱢᱟ, ᱥᱟᱱᱟᱢ ᱠᱚᱵᱚ ᱵᱩᱡᱽ ᱵᱟᱰᱟᱭ ᱢᱟ᱾ ᱛᱚ ᱪᱚᱞᱚ, ᱛᱟᱦᱞᱮ ᱧᱮᱞ ᱞᱮᱜᱮ ᱵᱚᱱ, ᱥᱟᱱᱛᱟᱲᱤ ᱪᱤᱠᱤ ᱢᱟᱵᱚᱱ ᱧᱮᱞ ᱟᱠᱟᱫ ᱜᱮ, ᱟᱨ ᱨᱳᱢᱟᱱ ᱥᱠᱨᱤᱯᱴ ᱜᱮᱵᱚᱱ ᱧᱮᱞ ᱞᱮᱜᱮ, ᱡᱟᱦᱟᱸ ᱫᱚ ᱟᱵᱚᱣᱟᱜ ᱥᱟᱱᱛᱟᱲᱤ ᱚᱞ ᱯᱟᱲᱦᱟᱣ ᱵᱚᱱ ᱮᱦᱚᱵᱟ ᱥᱮ ᱪᱟᱹᱞᱩᱭᱟᱵᱚ, ᱡᱟᱦᱟᱸ ᱫᱚ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱫᱷᱟᱹᱨᱤᱡ ᱱᱟᱦᱟᱜ ᱱᱚᱣᱟ ᱨᱳᱢᱟᱱ ᱥᱠᱨᱤᱯᱴ ᱛᱮ ᱯᱟᱲᱦᱟᱣ ᱟᱵᱚ᱾ ᱟᱫᱚ ᱱᱚᱣᱟ ᱥᱠᱨᱤᱯᱴ ᱠᱚ ᱢᱚᱡᱽ ᱴᱷᱤᱠ ᱵᱚᱱ ᱧᱮᱞ ᱞᱮᱜᱮ, ᱡᱟᱦᱟᱸ ᱛᱮᱵᱚ ᱩᱨᱩᱢ ᱫᱟᱲᱮᱭᱟᱜ ᱢᱟ᱾ ᱛᱚ ᱱᱚᱜᱼᱚᱭ ᱱᱚᱣᱟ ᱧᱮᱞ ᱛᱟᱵᱚᱱ ᱯᱮ, ᱢᱚᱰᱟᱨᱱ ᱨᱳᱢᱟᱱ ᱟᱞᱯᱷᱟᱵᱮᱴ᱾ ᱛᱚ ᱪᱮᱫ ᱪᱮᱫ ᱠᱚ ᱢᱮᱱᱟᱜᱼᱟ ᱱᱚᱣᱟ ᱡᱟᱹᱱᱤᱡ ᱠᱷᱟᱱ ᱥᱟᱱᱟᱢ ᱠᱚᱜᱮ ᱵᱚᱱ ᱩᱨᱩᱢ ᱫᱟᱲᱮᱭᱟᱜ ᱠᱟᱱᱟ᱾ ᱞᱟᱹᱭ ᱨᱮᱱᱟᱜ ᱞᱮᱠᱟ ᱫᱚ ᱱᱟᱦᱟᱜ ᱡᱟᱹᱱᱤᱡ ᱵᱟᱹᱱᱩᱜ ᱜᱮᱭᱟ, ᱮᱱ ᱨᱮᱦᱚᱸ ᱱᱚᱣᱟ ᱫᱚ ᱦᱩᱭᱩᱜ ᱠᱟᱱᱟ ᱨᱳᱢᱟᱱ ᱥᱠᱨᱤᱯᱴ᱾ ᱚᱱᱟ ᱛᱟᱭᱚᱢ ᱟᱨ ᱢᱤᱫᱴᱟᱝ ᱥᱠᱨᱤᱯᱴ ᱵᱚᱱ ᱧᱮᱞ ᱞᱮᱜᱮ᱾ ᱱᱚᱣᱟ ᱦᱩᱭᱩᱜ ᱠᱟᱱᱟ English alphabet in capital letter. ᱛᱚ ᱱᱚᱣᱟ ᱨᱮᱦᱚᱸ ᱧᱮᱞ ᱛᱟᱵᱚᱱ ᱯᱮ, ᱨᱳᱢᱟᱱ ᱟᱞᱯᱷᱟᱵᱮᱴ ᱟᱨ ᱤᱝᱞᱤᱥ ᱟᱞᱯᱷᱟᱵᱮᱴ, ᱱᱚᱣᱟ ᱨᱮ ᱪᱮᱫ ᱯᱷᱟᱨᱟᱠ ᱢᱮᱱᱟᱜᱼᱟ? ᱤᱧᱟᱹᱜ ᱢᱮᱫ ᱛᱮᱫᱚ ᱵᱟᱹᱧ ᱧᱮᱞ ᱧᱟᱢ ᱮᱫᱟ᱾ ᱛᱚᱵᱮ ᱩᱱᱠᱩ ᱥᱠᱚᱞᱟᱨ ᱠᱚ, ᱯᱚᱱᱰᱤᱛ ᱠᱚ, ᱜᱚᱢᱠᱮ ᱠᱚ, ᱩᱱᱠᱩ ᱠᱚᱴᱷᱮᱱ ᱱᱮᱦᱚᱨ ᱛᱟᱦᱮᱱᱟ, ᱟᱨᱫᱟᱥ ᱛᱟᱦᱮᱱᱟ, ᱱᱚᱣᱟ ᱤᱝᱞᱤᱥ ᱟᱞᱯᱷᱟᱵᱮᱴ ᱟᱨ ᱨᱳᱢᱟᱱ ᱟᱞᱯᱷᱟᱵᱮᱴ ᱨᱮᱱᱟᱜ ᱯᱷᱟᱨᱟᱠ ᱫᱚ ᱪᱮᱫ, ᱚᱱᱟ ᱯᱮ ᱞᱟᱹᱭ ᱥᱚᱫᱚᱨ ᱠᱟᱜᱼᱟ᱾ ᱟᱨ ᱤᱧ ᱫᱚ ᱱᱟᱜ ᱱᱚᱰᱮ ᱵᱟᱹᱧ ᱧᱮᱞ ᱧᱟᱢᱮᱫ ᱛᱟᱵᱚᱱᱟ ᱨᱳᱢᱟᱱ ᱟᱞᱯᱷᱟᱵᱮᱴ ᱟᱨ ᱤᱝᱞᱤᱥ ᱟᱞᱯᱷᱟᱵᱮᱴ ᱨᱮᱱᱟᱜ ᱯᱷᱟᱨᱟᱠ᱾ ᱡᱟᱦᱟᱸ ᱨᱳᱢᱟᱱ ᱟᱞᱯᱷᱟᱵᱮᱴ ᱯᱮ ᱞᱟᱹᱭᱮᱫ ᱛᱟᱵᱚᱱᱟ, ᱡᱮ ᱱᱚᱣᱟᱛᱮ ᱥᱟᱱᱛᱟᱲᱤ ᱵᱚ ᱚᱞ ᱯᱟᱲᱦᱟᱣᱟ, ᱱᱟᱯᱟᱭ ᱠᱟᱛᱷᱟ ᱠᱟᱱᱟ᱾ ᱟᱨ ᱠᱟᱛᱷᱟ ᱫᱚ ᱱᱚᱰᱮ ᱦᱤᱡᱩᱜ ᱠᱟᱱᱟ ᱡᱮ ᱚᱱᱟ ᱚᱞᱪᱤᱠᱤ ᱞᱤᱯᱤ ᱠᱚ, ᱚᱞᱪᱤᱠᱤ ᱟᱞᱯᱷᱟᱵᱮᱴ ᱠᱚ ᱥᱮ ᱥᱠᱨᱤᱯᱴ ᱠᱚ ᱡᱩᱫᱤ ᱠᱮᱪᱟᱜ ᱠᱟᱛᱮ ᱯᱮ ᱜᱤᱰᱤ ᱠᱟᱜᱼᱟ, ᱠᱮᱪᱟᱜ ᱠᱟᱛᱮ ᱜᱤᱰᱤ ᱟᱨ ᱵᱟᱝ ᱦᱩᱰᱤᱧ ᱠᱟᱜᱚᱡᱽ ᱨᱮ ᱚᱞ ᱠᱟᱛᱮ ᱡᱩᱫᱤ ᱜᱤᱰᱤ ᱠᱟᱜᱼᱟ ᱯᱮ ᱟᱨ ᱵᱟᱝ ᱫᱚᱦᱚ ᱠᱟᱜᱼᱟ ᱯᱮ, ᱮᱸᱰᱮᱠᱷᱟᱱ ᱚᱱᱟ ᱜᱤᱫᱽᱨᱟᱹ ᱠᱚ ᱵᱟᱠᱚ ᱵᱟᱪᱷᱟᱣ ᱟᱹᱜᱩ ᱫᱟᱲᱮᱭᱟᱜᱼᱟ᱾ ᱜᱤᱫᱽᱨᱟᱹ ᱢᱟ ᱵᱟᱝᱜᱮ, ᱥᱮᱬᱟ ᱦᱚᱲ ᱦᱚᱸ ᱯᱟᱞᱮ ᱵᱟᱠᱚ ᱵᱟᱪᱷᱟᱣ ᱫᱟᱲᱮᱭᱟᱜᱼᱟ ᱡᱮ ᱚᱠᱟᱴᱟᱜ ᱚᱠᱟ ᱪᱤᱠᱤ ᱠᱟᱱᱟ᱾ ᱱᱚᱣᱟ ᱠᱟᱱᱟ ᱢᱤᱫᱴᱟᱝ ᱠᱟᱛᱷᱟ᱾ ᱛᱟᱦᱞᱮ ᱠᱷᱟᱱ ᱱᱚᱰᱮ ᱵᱚᱱ ᱧᱮᱞ ᱞᱮᱜᱮ, ᱛᱟᱦᱞᱮ ᱱᱚᱣᱟ ᱨᱳᱢᱟᱱ ᱥᱠᱨᱤᱯᱴ, ᱨᱳᱢᱟᱱ ᱥᱠᱨᱤᱯᱴ ᱟᱨ ᱤᱝᱞᱤᱥ ᱥᱠᱨᱤᱯᱴ, ᱟᱯᱮ ᱠᱚᱴᱷᱮᱱ ᱠᱩᱠᱞᱤ ᱛᱟᱦᱮᱱ ᱠᱟᱱᱟ ᱡᱮ ᱱᱚᱣᱟ ᱨᱳᱢᱟᱱ ᱥᱠᱨᱤᱯᱴ ᱠᱚ ᱚᱱᱠᱟ ᱠᱮᱪᱟᱜ ᱠᱟᱜᱚᱡᱽ ᱨᱮ ᱚᱞ ᱠᱟᱛᱮᱫ ᱫᱚᱦᱚ ᱠᱮᱫᱟᱢ, ᱥᱟᱶ ᱥᱟᱶᱛᱮ ᱤᱝᱞᱤᱥ ᱥᱠᱨᱤᱯᱴ ᱦᱚᱸ ᱠᱮᱪᱟᱜ ᱠᱟᱜᱚᱡᱽ ᱨᱮ ᱚᱞ ᱠᱟᱛᱮᱢ ᱫᱚᱦᱚ ᱠᱮᱫᱟ᱾ ᱟᱨ ᱚᱱᱟ ᱠᱚ ᱟᱯᱮᱭᱟᱜ ᱫᱩᱨᱵᱤᱱ ᱢᱮᱫ ᱛᱮ ᱧᱮᱞ ᱠᱟᱛᱮ ᱯᱮ ᱵᱟᱪᱷᱟᱣ ᱟᱹᱜᱩ ᱫᱟᱲᱮᱭᱟᱜᱼᱟ ᱛᱚ, ᱚᱠᱟᱴᱟᱜ ᱫᱚ ᱨᱳᱢᱟᱱ ᱥᱠᱨᱤᱯᱴ ᱠᱟᱱᱟ ᱟᱨ ᱚᱠᱟᱴᱟᱜ ᱫᱚ ᱤᱝᱞᱤᱥ ᱥᱠᱨᱤᱯᱴ ᱠᱟᱱᱟ᱾ ᱛᱟᱦᱞᱮ ᱱᱚᱣᱟ ᱨᱮ ᱧᱮᱞᱚᱜ ᱠᱟᱱᱟ ᱡᱮ ᱱᱚᱰᱮ ᱨᱳᱢᱟᱱ ᱥᱠᱨᱤᱯᱴ ᱟᱨ ᱤᱝᱞᱤᱥ ᱥᱠᱨᱤᱯᱴ ᱨᱮᱱᱟᱜ ᱠᱳᱱᱳ ᱤᱭᱩᱱᱤᱠ ᱟᱭᱰᱮᱱᱴᱤᱯᱷᱤᱠᱮᱥᱚᱱ ᱜᱮ ᱵᱟᱹᱱᱩᱜᱼᱟ ᱡᱮ ᱱᱚᱣᱟ ᱫᱚ ᱨᱳᱢᱟᱱ ᱥᱠᱨᱤᱯᱴ ᱠᱟᱱᱟ ᱟᱨ ᱱᱚᱣᱟ ᱫᱚ ᱤᱝᱞᱤᱥ ᱥᱠᱨᱤᱯᱴ ᱠᱟᱱᱟ᱾ ᱢᱮᱱᱠᱷᱟᱱ ᱥᱟᱱᱛᱟᱲᱤ ᱥᱠᱨᱤᱯᱴ ᱫᱚ ᱱᱚᱣᱟ ᱫᱚ ᱤᱭᱩᱱᱤᱠ ᱜᱮᱭᱟ᱾ ᱡᱟᱦᱟᱸ ᱛᱤᱱᱟᱹᱜ ᱥᱠᱨᱤᱯᱴ ᱯᱮ ᱧᱮᱞᱮᱜᱼᱟ ᱱᱚᱰᱮ, ᱟᱠᱚᱣᱟᱜ ᱴᱷᱟᱶ ᱟᱨ ᱜᱚᱲᱦᱚᱱ ᱞᱮᱠᱟᱛᱮ ᱱᱚᱣᱟ ᱠᱚᱫᱚ ᱡᱚᱛᱚ ᱜᱮ ᱤᱭᱩᱱᱤᱠ ᱜᱮᱭᱟ᱾ ᱢᱮᱱᱠᱷᱟᱱ ᱨᱳᱢᱟᱱ ᱥᱠᱨᱤᱯᱴ ᱟᱨ ᱤᱝᱞᱤᱥ ᱥᱠᱨᱤᱯᱴ ᱫᱚ ᱚᱠᱟ ᱦᱚᱸ ᱤᱭᱩᱱᱤᱠ ᱫᱚ ᱵᱟᱝ ᱠᱟᱱᱟ ᱡᱮ ᱱᱚᱣᱟ ᱫᱚ ᱨᱳᱢᱟᱱ ᱠᱟᱱᱟ ᱟᱨ ᱱᱚᱣᱟ ᱫᱚ ᱤᱝᱞᱤᱥ ᱠᱟᱱᱟ᱾ ᱫᱚᱥᱟᱨ, ᱟᱯᱮ ᱯᱮ ᱞᱟᱹᱭᱮᱫ ᱛᱟᱵᱚᱱᱟ, ᱢᱤᱢᱤᱫᱴᱟᱝ ᱯᱚᱱᱰᱤᱛᱮ ᱞᱟᱹᱭ ᱟᱠᱟᱫ ᱛᱟᱵᱚᱱᱟ ᱡᱮ ᱵᱟᱵᱟ ᱡᱩᱫᱤᱢ ᱚᱞᱟ, ᱮᱱᱠᱷᱟᱱ ᱩᱵ ᱟ, ᱩᱵ ᱟ ᱛᱮ ᱵᱟᱵᱟ ᱚᱞᱚᱜᱼᱟ᱾ ᱩᱵ ᱟ, ᱩᱵ ᱟ, ᱵᱟᱵᱟ ᱚᱞᱚᱜ ᱠᱟᱱᱟ, ᱢᱮᱱᱠᱷᱟᱱ ᱚᱞ ᱫᱚ ᱢᱤᱫ ᱚᱞᱚᱜ ᱠᱟᱱᱟ ᱟᱨ ᱨᱚᱲ ᱫᱚ ᱢᱤᱫ ᱨᱚᱲᱚᱜ᱾ ᱩᱵ ᱟ, ᱩᱵ ᱟ ᱛᱮᱫᱚ ᱩᱵᱟ, ᱩᱵᱟ ᱦᱩᱭᱩᱜ ᱠᱟᱱᱟ᱾ ᱡᱟᱦᱟᱸᱭ ᱞᱟᱹᱭ ᱟᱠᱟᱫ ᱛᱟᱵᱚᱱᱟ, ᱠᱟᱹᱴᱤᱡ ᱵᱚᱱ ᱚᱞ ᱞᱮᱜᱮ᱾ ᱡᱚᱠᱷᱚᱱ ᱵᱟᱵᱟ ᱵᱚ ᱚᱞ ᱮᱫᱟ, ᱚᱱᱟ ᱩᱵ ᱟ, ᱩᱵ ᱟ, ᱵᱟᱵᱟ, ᱚᱱᱟ ᱵᱚ ᱚᱞ ᱮᱫᱟ᱾ ᱢᱮᱱᱠᱷᱟᱱ ᱢᱤᱫᱴᱟᱝ ᱯᱚᱱᱰᱤᱛᱮ ᱢᱮᱱᱮᱫᱟ, ᱩᱵ ᱟ, ᱩᱵ ᱟ ᱛᱮᱫᱚ ᱩᱵᱟ, ᱩᱵᱟ ᱦᱩᱭᱩᱜ ᱠᱟᱱᱟ᱾ ᱛᱚ ᱩᱱᱤ ᱯᱚᱱᱰᱤᱛ ᱥᱮ ᱩᱱᱠᱩ ᱯᱚᱱᱰᱤᱛ ᱴᱷᱮᱡ ᱱᱮᱦᱚᱨ ᱛᱟᱦᱮᱱ ᱠᱟᱱᱟ ᱡᱮ ᱨᱳᱢᱟᱱ ᱥᱠᱨᱤᱯᱴ ᱨᱮ ᱧᱮᱞ ᱛᱟᱵᱚᱱ ᱯᱮ, ᱮᱯᱷ᱾ ᱮᱯᱷ ᱡᱚᱠᱷᱚᱱ ᱢᱮᱱᱚᱜ ᱠᱟᱱᱟ, ᱩᱱᱨᱮ ᱪᱮᱫ ᱞᱟᱹᱭᱚᱜ ᱠᱟᱱᱟ? ᱞᱟᱹᱭ ᱢᱟᱲᱟᱝ ᱨᱮ ᱟᱨ ᱢᱤᱫ ᱮ ᱥᱟᱣᱩᱱᱰ ᱦᱤᱡᱩᱜ ᱠᱟᱱᱟ, ᱮᱯᱷ᱾ ᱡᱤ, ᱮᱭᱤᱪ, ᱮᱭᱤᱪ ᱢᱟᱲᱟᱝ ᱨᱮ ᱮᱭ ᱥᱟᱣᱩᱱᱰ ᱦᱤᱡᱩᱜ ᱠᱟᱱᱟ, ᱟᱭ ᱢᱟᱲᱟᱝ ᱨᱮ ᱟ ᱥᱟᱣᱩᱱᱰ ᱦᱤᱡᱩᱜ ᱠᱟᱱᱟ᱾ ᱮᱞ ᱢᱟᱲᱟᱝ ᱨᱮ ᱮ ᱥᱟᱣᱩᱱᱰ ᱦᱤᱡᱩᱜ ᱠᱟᱱᱟ᱾ ᱮᱢ ᱢᱟᱲᱟᱝ ᱨᱮ ᱮ ᱥᱟᱣᱩᱱᱰ ᱦᱤᱡᱩᱜ ᱠᱟᱱᱟ᱾ ᱮᱱ ᱢᱟᱲᱟᱝ ᱨᱮ ᱮ ᱥᱟᱣᱩᱱᱰ ᱦᱤᱡᱩᱜ ᱠᱟᱱᱟ᱾ ᱚᱱᱠᱟᱜᱮ ᱮᱥ ᱢᱟᱲᱟᱝ ᱨᱮ ᱮ ᱥᱟᱣᱩᱱᱰ ᱦᱤᱡᱩᱜ ᱠᱟᱱᱟ᱾ ᱱᱚᱝᱠᱟ ᱮᱠᱥ ᱢᱟᱲᱟᱝ ᱨᱮ ᱮ ᱥᱟᱣᱩᱱᱰ ᱦᱤᱡᱩᱜ ᱠᱟᱱᱟ᱾ ᱛᱚ ᱱᱚᱝᱠᱟ ᱡᱚᱛᱚ ᱥᱠᱨᱤᱯᱴ ᱨᱮᱜᱮ ᱠᱤᱪᱷᱩ ᱠᱤᱪᱷᱩ ᱱᱚᱝᱠᱟᱱ ᱥᱟᱣᱩᱱᱰ ᱛᱟᱦᱮᱱᱟ, ᱞᱟᱴᱷᱟ ᱛᱟᱦᱮᱱᱟ, ᱡᱚᱲᱟᱣ ᱢᱮᱱᱟᱜ ᱜᱮᱭᱟ᱾ ᱚᱱᱟ ᱫᱚ ᱥᱟᱱᱛᱟᱲᱤ ᱨᱮᱦᱚᱸ ᱢᱮᱱᱟᱜᱼᱟ, ᱤᱝᱞᱤᱥ ᱨᱮᱦᱚᱸ ᱢᱮᱱᱟᱜᱼᱟ, ᱨᱳᱢᱟᱱ ᱨᱮᱦᱚᱸ ᱢᱮᱱᱟᱜᱼᱟ, ᱟᱨᱦᱚᱸ ᱯᱟᱞᱮᱱ ᱮᱴᱟᱜ ᱥᱠᱨᱤᱯᱴ ᱠᱚᱨᱮ ᱦᱚᱸ ᱛᱟᱦᱮᱸ ᱫᱟᱲᱮᱭᱟᱜ ᱜᱮᱭᱟ᱾ ᱤᱧ ᱡᱚᱛᱚ ᱥᱠᱨᱤᱯᱴ ᱫᱚ ᱵᱟᱹᱧ ᱥᱴᱟᱰᱤ ᱠᱟᱫᱟ᱾ ᱛᱚ ᱚᱱᱟ ᱞᱮᱠᱟᱛᱮ ᱡᱩᱫᱤ ᱩᱵ ᱟ ᱩᱵ ᱟ ᱛᱮ ᱵᱟᱵᱟ ᱵᱟᱝ ᱦᱩᱭ ᱠᱟᱛᱮ ᱩᱵᱟ ᱩᱵᱟ ᱦᱩᱭᱩᱜ ᱠᱟᱱᱟ, ᱮᱸᱰᱮᱠᱷᱟᱱ ᱱᱚᱰᱮ ᱧᱮᱞ ᱯᱮ, FATHER, ᱱᱚᱣᱟ ᱫᱚ ᱪᱮᱫ ᱵᱚᱱ ᱢᱮᱱᱟ? ᱮᱯᱷ ᱢᱟᱱᱮ ᱮ, ᱮ ᱞᱟᱦᱟᱨᱮ ᱨᱚᱲᱚᱜ ᱠᱟᱱᱟ, ᱛᱟᱦᱚᱞᱮ ᱠᱷᱟᱱ ᱱᱚᱣᱟ ᱫᱚ ᱪᱮᱫ ᱵᱚᱱ ᱢᱮᱱᱟ? ᱮᱯᱷᱮᱫᱟᱨ, ᱮᱯᱷᱮᱫᱟᱨ᱾ ᱱᱚᱰᱮ ᱮᱢ ᱢᱮᱱᱟᱜᱼᱟ, ᱮᱢ, MOTHER, mother. Mother ᱫᱚ ᱪᱮᱠᱟᱛᱮ ᱦᱩᱭᱩᱜ ᱠᱟᱱᱟ? ᱱᱚᱣᱟ ᱫᱚ ᱮᱢᱟᱫᱟᱨ, ᱮᱢᱟᱫᱟᱨ ᱥᱮ ᱪᱮᱫ ᱵᱚᱱ ᱢᱮᱱᱟ? ᱱᱚᱰᱮ ᱫᱚ ᱮᱯᱷ, ᱮᱯᱷ ᱡᱚᱠᱷᱚᱱ ᱵᱚ ᱢᱮᱱᱫᱟ, ᱛᱟᱦᱚᱞᱮ ᱮ ᱢᱟᱲᱟᱝ ᱢᱮᱱᱚᱜ ᱠᱟᱱᱟ, ᱛᱟᱦᱚᱞᱮ ᱪᱮᱫ ᱵᱚ ᱢᱮᱱᱟ? ᱛᱟᱦᱚᱞᱮ ᱱᱚᱣᱟ ᱡᱩᱫᱤ ᱯᱷᱩᱞ ᱵᱚ ᱚᱞᱟ, ᱛᱟᱦᱚᱞᱮ ᱪᱮᱫ ᱵᱚ ᱚᱞᱟ? ᱪᱮᱫ ᱵᱚ ᱢᱮᱱᱟ? ᱮᱯᱷᱩᱞ᱾ ᱟᱹᱰᱤ ᱦᱟᱦᱟᱲᱟᱜ ᱱᱩᱠᱩ ᱥᱠᱚᱞᱟᱨ, ᱱᱩᱠᱩ ᱯᱨᱚᱯᱷᱮᱥᱟᱨ, ᱱᱩᱠᱩ ᱯᱚᱱᱰᱤᱛ ᱠᱚᱣᱟᱜ ᱮᱱᱟᱞᱟᱭᱥᱤᱥ᱾ ᱥᱟᱹᱨᱤᱜᱮ ᱚᱠᱟᱴᱟᱜ ᱥᱟᱭᱮᱱᱴᱤᱯᱷᱤᱠ, ᱚᱠᱟᱴᱟᱜ ᱟᱱᱥᱟᱭᱮᱱᱴᱤᱯᱷᱤᱠ, ᱱᱚᱣᱟ ᱢᱟᱲᱟᱝ ᱨᱮ ᱟᱯᱮ ᱚᱱᱟ ᱞᱤᱝᱜᱩᱭᱤᱥᱴᱤᱠ ᱡᱩᱫᱤ ᱵᱟᱯᱮ ᱵᱟᱲᱟᱭᱟ, ᱮᱸᱰᱮᱠᱷᱟᱱ ᱟᱯᱮᱭᱟᱜ ᱱᱚᱣᱟ ᱞᱚᱡᱤᱠ ᱜᱮᱛᱚ ᱯᱷᱮᱞᱚᱜ ᱠᱟᱱᱟ ᱦᱳ᱾ ᱱᱚᱣᱟ ᱠᱚᱨᱮᱱᱟᱜ ᱚᱠᱟ ᱤᱱᱟᱨ ᱢᱤᱱᱤᱝᱥ ᱠᱚ ᱢᱮᱱᱟᱜᱼᱟ, ᱚᱠᱟ ᱱᱚᱣᱟ ᱠᱮᱨᱮᱠᱴᱟᱨᱤᱥᱴᱤᱠ ᱠᱚ ᱢᱮᱱᱟᱜᱼᱟ, ᱚᱠᱟ ᱯᱷᱤᱪᱟᱨ ᱠᱚ ᱢᱮᱱᱟᱜᱼᱟ, ᱱᱚᱣᱟ ᱠᱮᱨᱮᱠᱴᱟᱨᱤᱥᱴᱤᱠ, ᱱᱚᱣᱟ ᱠᱚ ᱵᱟᱝ ᱵᱟᱰᱟᱭ ᱠᱟᱛᱮ ᱜᱮ ᱟᱯᱮ ᱚᱠᱟ ᱞᱚᱡᱤᱠ, ᱚᱠᱟ ᱡᱩᱠᱛᱤ ᱯᱮ ᱠᱷᱟᱲᱟᱭᱮᱫᱟ, ᱚᱱᱟᱜᱮ ᱵᱩᱴᱟᱹ ᱥᱟᱺᱦᱤᱡ ᱵᱟᱝ ᱵᱩᱡᱚᱜ ᱠᱟᱱᱟ ᱡᱮ ᱟᱯᱮ ᱪᱮᱫ ᱯᱮ ᱞᱟᱹᱭ ᱞᱟᱹᱜᱤᱫᱚᱜ ᱠᱟᱱᱟ᱾ ᱟᱯᱮ ᱠᱚ ᱵᱟᱰᱟᱭ ᱦᱚᱪᱚ ᱞᱟᱹᱜᱤᱫ, ᱵᱟᱰᱟᱭ ᱫᱚᱯᱮ ᱵᱟᱰᱟᱭ ᱜᱮᱭᱟ, ᱵᱟᱰᱟᱭ ᱠᱟᱛᱮ ᱵᱟᱝ ᱵᱟᱰᱟᱭ ᱞᱮᱠᱟ ᱱᱚᱣᱟ ᱯᱮ ᱵᱤᱨᱳᱫᱷ ᱤᱫᱤᱭᱮᱫ ᱛᱟᱵᱚᱱᱟ᱾ ᱱᱚᱜᱼᱚᱭ ᱡᱟᱦᱟᱸ ᱛᱤᱱᱟᱹᱜ ᱞᱮᱝᱜᱩᱭᱮᱡᱽ ᱥᱮ ᱯᱟᱹᱨᱥᱤ ᱢᱮᱱᱟᱜ ᱟᱠᱟᱫᱟ, ᱡᱷᱚᱛᱚ ᱯᱟᱹᱨᱥᱤ ᱨᱮᱜᱮ ᱚᱱᱟ ᱯᱟᱹᱨᱥᱤ ᱨᱮᱱᱟᱜ ᱟᱲᱟᱝ ᱠᱚ ᱚᱞ ᱦᱚᱪᱚᱭ ᱞᱟᱹᱜᱤᱫ ᱚᱠᱟ ᱥᱟᱭᱤᱱ ᱥᱮ ᱥᱤᱢᱵᱚᱞ ᱥᱮ ᱥᱠᱨᱤᱯᱴ ᱜᱚᱲᱦᱚᱱ ᱟᱠᱟᱱᱟ, ᱚᱱᱟ ᱫᱚ ᱚᱱᱟ ᱯᱟᱹᱨᱥᱤ ᱞᱟᱹᱜᱤᱫ ᱡᱷᱚᱛᱚ ᱥᱮᱱᱛᱮ ᱯᱟᱨᱯᱷᱮᱠᱴ ᱢᱮᱱᱟᱜᱼᱟ᱾ ᱚᱱᱟ ᱫᱚ ᱰᱤᱯᱞᱤ ᱥᱴᱟᱰᱤ, ᱵᱟᱢ ᱥᱴᱟᱰᱤ ᱞᱮᱠᱷᱟᱱ ᱵᱟᱢ ᱵᱩᱡᱽ ᱫᱟᱲᱮᱭᱟᱜᱼᱟ᱾ ᱟᱨ ᱚᱱᱟ ᱠᱚᱨᱮᱱᱟᱜ ᱠᱮᱨᱮᱠᱴᱟᱨᱤᱥᱴᱤᱠ, ᱚᱱᱟ ᱠᱚᱨᱮᱱᱟᱜ ᱯᱷᱤᱪᱟᱨ, ᱚᱱᱟ ᱠᱚᱨᱮᱱᱟᱜ ᱢᱮᱱᱫᱚ ᱵᱮᱣᱦᱟᱨ ᱠᱚ ᱵᱟᱢ ᱵᱩᱡᱽ ᱫᱟᱲᱮᱭᱟᱜ ᱠᱷᱟᱱ, ᱚᱱᱟ ᱨᱮᱱᱟᱜ ᱯᱷᱳᱱᱳᱞᱚᱡᱤ ᱠᱚ ᱵᱟᱢ ᱵᱩᱡᱽ ᱞᱮᱠᱷᱟᱱ, ᱱᱚᱣᱟ ᱠᱚ ᱡᱤᱱᱤᱥ ᱵᱟᱢ ᱵᱩᱡᱽ ᱫᱟᱲᱮᱭᱟᱜᱼᱟ᱾ ᱛᱚ ᱱᱚᱣᱟ ᱠᱚ ᱵᱟᱝ ᱵᱩᱡᱽ ᱠᱟᱛᱮ ᱜᱮ ᱟᱯᱮ ᱱᱟᱱᱟ ᱦᱩᱱᱟᱹᱨ ᱞᱮᱠᱟᱱ ᱵᱮᱵᱟᱹᱲᱤᱡ ᱨᱚᱲ ᱯᱮ ᱪᱷᱩᱴᱟᱹᱣ ᱟᱠᱟᱱ ᱛᱟᱵᱚᱱᱟ᱾ ᱡᱟᱠ ᱜᱮ, ᱛᱚᱵᱮ ᱵᱟᱰᱟᱭ ᱞᱟᱹᱠᱛᱤ ᱠᱟᱱᱟ᱾ ᱱᱚᱜᱼᱚᱭ ᱡᱮᱞᱮᱠᱟ ᱱᱚᱜᱼᱚᱭ ᱥᱟᱱᱛᱟᱲᱤ ᱡᱟᱦᱟᱸ ᱥᱠᱨᱤᱯᱴ ᱠᱚ, ᱱᱚᱣᱟ ᱥᱠᱨᱤᱯᱴ ᱠᱚ ᱟᱠᱚᱣᱟᱜ ᱴᱷᱟᱶ ᱨᱮ ᱟᱠᱚ ᱞᱮᱠᱟᱛᱮ ᱡᱚᱛᱚ ᱜᱮ ᱟᱹᱰᱤ ᱢᱚᱡᱽ ᱟᱠᱚ᱾ ᱪᱮᱫᱟᱜ ᱥᱮ ᱱᱩᱠᱩ ᱛᱮᱦᱮᱧ ᱧᱮᱞ ᱛᱟᱵᱚᱱ ᱯᱮ, ᱱᱚᱰᱮ ᱚ ᱛᱮ ᱟᱹᱭᱩᱨᱚᱜ ᱱᱩᱠᱩ ᱟᱞᱯᱷᱟᱵᱮᱴ ᱠᱚ ᱛᱤᱱᱟᱹᱜ ᱪᱮᱦᱨᱟ ᱠᱚ ᱥᱟᱡᱟᱣ ᱟᱠᱟᱱᱟ᱾ ᱚ, ᱚᱛ, ᱚᱜ, ᱚᱝ, ᱚᱞ᱾ ᱟᱨ ᱱᱚᱣᱟ ᱠᱚ ᱡᱚᱛᱚ ᱜᱮ ᱢᱤᱫᱴᱟᱝ ᱟᱠᱚᱣᱟᱜ ᱜᱚᱲᱦᱚᱱ ᱞᱮᱠᱟᱛᱮ ᱱᱩᱠᱩᱣᱟᱜ ᱟᱲᱟᱝ ᱚᱞ ᱢᱮᱱᱟᱜᱼᱟ᱾ ᱱᱚᱣᱟ ᱪᱤᱠᱤ ᱠᱚ ᱟᱨᱦᱚᱸ ᱱᱚᱛᱮᱱᱟᱜ ᱪᱷᱚᱠ ᱥᱮ ᱱᱚᱝᱠᱟᱱ ᱡᱟᱦᱟᱸ ᱛᱷᱟᱨ ᱛᱮ ᱥᱟᱡᱟᱣ ᱢᱮᱱᱟᱜᱼᱟ, ᱱᱚᱝᱠᱟ, ᱱᱚᱣᱟ ᱫᱚ ᱟ ᱛᱮ ᱟᱲᱟᱝᱚᱜ ᱥᱮ ᱟᱹᱭᱩᱨᱚᱜ ᱪᱤᱠᱤ ᱠᱚ ᱠᱟᱱᱟ ᱠᱚ, ᱱᱚᱣᱟ ᱤ ᱛᱮ ᱟᱹᱭᱩᱨᱚᱜ ᱪᱤᱠᱤ ᱠᱚ ᱠᱟᱱᱟ ᱠᱚ, ᱱᱩᱠᱩ ᱩ ᱛᱮ, ᱱᱩᱠᱩ ᱮ ᱛᱮ, ᱱᱩᱠᱩ ᱳ ᱛᱮ᱾ ᱟᱨ ᱱᱚᱣᱟ ᱪᱮᱛᱟᱱ ᱠᱷᱚᱱ ᱞᱟᱛᱟᱨ ᱛᱮ ᱡᱚᱠᱷᱚᱱᱮᱢ ᱯᱟᱲᱦᱟᱣᱟ, ᱚᱱᱟ ᱢᱤᱫᱴᱟᱝ ᱟᱞᱟᱫᱟ ᱢᱤᱫᱴᱟᱝ ᱛᱷᱟᱨᱮ ᱥᱚᱫᱚᱨᱟ, ᱡᱟᱦᱟᱸ ᱫᱚ ᱱᱚᱛᱮ ᱛᱮ ᱯᱟᱲᱦᱟᱣ ᱞᱮᱠᱷᱟᱱ ᱩᱱᱠᱩ ᱠᱚᱣᱟᱜ ᱚᱠᱟ ᱠᱮᱨᱮᱠᱴᱟᱨ, ᱚᱠᱟ ᱯᱷᱤᱪᱟᱨ ᱠᱟᱱᱟ, ᱚᱱᱟ ᱠᱚ ᱱᱚᱰᱮ ᱠᱷᱚᱡ ᱵᱩᱡᱷᱟᱹᱜᱼᱟ᱾ ᱡᱮᱞᱮᱠᱟ ᱱᱚᱰᱮ ᱪᱮᱛᱟᱱ ᱠᱷᱚᱡ ᱞᱟᱛᱟᱨ ᱱᱚᱣᱟ ᱯᱳᱭᱞᱳ ᱛᱷᱟᱨ, ᱱᱚᱣᱟ ᱨᱟᱦᱟ ᱟᱲᱟᱝ ᱠᱚ ᱠᱟᱱᱟ᱾ ᱚᱱᱟ ᱛᱟᱭᱚᱢ ᱱᱚᱰᱮ ᱱᱚᱰᱮ ᱠᱷᱚᱱ ᱱᱚᱣᱟ ᱢᱩᱪᱟᱹᱫ ᱫᱷᱟᱹᱨᱤᱡ ᱱᱩᱠᱩ ᱨᱟᱦᱟ ᱟᱲᱟᱝ ᱵᱟᱫ ᱠᱟᱛᱮ ᱡᱟᱦᱟᱸ ᱛᱤᱱᱟᱹᱜ ᱱᱩᱠᱩ ᱢᱮᱱᱟᱜ ᱟᱠᱟᱫ ᱠᱚᱣᱟ, ᱱᱩᱠᱩ ᱠᱮᱪᱮᱫ ᱟᱲᱟᱝ ᱠᱟᱱᱟ ᱠᱚ᱾ ᱠᱮᱪᱮᱫ ᱟᱲᱟᱝ ᱠᱚ ᱢᱩᱫᱽᱨᱮ ᱱᱚᱣᱟ ᱯᱳᱭᱞᱳ ᱨᱮ ᱯᱟᱨᱦᱟᱲ ᱠᱮᱪᱮᱫ ᱠᱟᱱᱟ ᱠᱚ, ᱱᱩᱠᱩ ᱛᱟᱹᱯᱩᱜ ᱠᱮᱪᱮᱫ ᱠᱟᱱᱟ ᱠᱚ, ᱱᱩᱠᱩ ᱨᱟᱲᱟᱝ ᱠᱮᱪᱮᱫ ᱠᱟᱱᱟ ᱠᱚ, ᱱᱩᱠᱩ ᱡᱮᱛᱞᱮᱫ ᱠᱮᱪᱮᱫ ᱠᱟᱱᱟ ᱠᱚ᱾ ᱛᱚ ᱱᱩᱠᱩ ᱞᱮᱠᱟ, ᱱᱩᱠᱩ ᱯᱨᱚᱛᱛᱮᱠᱴᱤ ᱞᱟᱭᱤᱱ ᱨᱮ ᱱᱚᱛᱮ ᱛᱮ ᱡᱟᱦᱟᱸ ᱞᱮᱠᱟ ᱢᱮᱱᱟᱜ ᱠᱚᱣᱟ, ᱚᱱᱠᱟᱜᱮ ᱪᱮᱛᱟᱱ ᱞᱟᱛᱟᱨ ᱛᱮ ᱡᱩᱫᱤᱢ ᱯᱟᱲᱦᱟᱣ ᱠᱚᱣᱟ, ᱚᱱᱟ ᱦᱚᱸ ᱟᱢ ᱮᱴᱟᱜ ᱨᱚᱠᱚᱢ ᱢᱤᱫᱴᱟᱝ ᱱᱩᱠᱩᱣᱟᱜ ᱠᱮᱨᱮᱠᱴᱟᱨᱤᱥᱴᱤᱠ ᱟᱨ ᱱᱩᱠᱩᱣᱟᱜ ᱯᱷᱤᱪᱟᱨ ᱮᱢ ᱵᱟᱰᱟᱭ ᱫᱟᱲᱮᱭᱟᱜᱼᱟ᱾ ᱛᱚ ᱱᱩᱱᱟᱹᱜ ᱪᱮᱦᱨᱟ ᱢᱤᱫᱴᱟᱝ ᱪᱷᱚᱠ ᱛᱟᱞᱟᱛᱮ ᱥᱟᱭᱮᱱᱴᱤᱯᱷᱤᱠᱮᱞᱤ ᱱᱚᱣᱟ ᱪᱤᱠᱤ ᱠᱚ ᱥᱟᱡᱟᱣ ᱟᱨ ᱜᱩᱪᱷᱟᱹᱣ ᱢᱮᱱᱟᱜᱼᱟ, ᱟᱨ ᱡᱟᱦᱟᱸ ᱫᱚ ᱮᱴᱟᱜ ᱪᱤᱠᱤ ᱠᱚ, ᱮᱴᱟᱜ ᱥᱠᱨᱤᱯᱴ ᱱᱩᱱᱟᱹᱜ ᱱᱤᱠᱷᱩᱛ ᱥᱟᱺᱦᱤᱡ ᱜᱚᱲᱦᱚᱱ ᱟᱨ ᱥᱟᱡᱟᱣ ᱜᱩᱪᱷᱟᱹᱣ ᱵᱟᱹᱱᱩᱜ ᱟᱠᱟᱫᱟ᱾ ᱛᱚ ᱱᱚᱣᱟ ᱠᱮᱨᱮᱠᱴᱟᱨᱤᱥᱴᱤᱠ ᱥᱮ ᱜᱩᱱᱟᱹᱱ ᱠᱚ ᱵᱟᱰᱟᱭ ᱞᱟᱹᱜᱤᱫ ᱛᱮᱫᱚ ᱟᱹᱰᱤ ᱜᱟᱱ ᱚᱠᱛᱚ ᱦᱚᱸ ᱞᱟᱜᱟᱜᱼᱟ᱾ ᱚᱱᱟᱛᱮ ᱦᱚᱭᱛᱳ ᱮᱴᱟᱜ ᱵᱷᱤᱰᱤᱭᱳ ᱨᱮ ᱞᱟᱹᱭ ᱜᱟᱱᱚᱜᱼᱟ ᱥᱮ ᱞᱟᱹᱭᱚᱜᱼᱟ᱾ ᱢᱮᱱᱠᱷᱟᱱ ᱱᱚᱣᱟ ᱠᱚᱨᱮᱱᱟᱜ ᱡᱟᱦᱟᱸ ᱵᱮᱣᱦᱟᱨ ᱠᱟᱱᱟ ᱥᱮ ᱱᱚᱣᱟ ᱠᱚᱨᱮᱱᱟᱜ ᱡᱟᱦᱟᱸ ᱜᱩᱱᱟᱹᱱ ᱠᱟᱱᱟ, ᱟᱨ ᱱᱚᱣᱟ ᱠᱚ ᱡᱟᱦᱟᱸ ᱞᱮᱠᱟ ᱥᱟᱡᱟᱣ ᱢᱮᱱᱟᱜᱼᱟ, ᱱᱚᱝᱠᱟ ᱞᱮᱠᱟ ᱫᱚ ᱮᱴᱟᱜ ᱚᱠᱟ ᱞᱮᱝᱜᱩᱭᱮᱡᱽ ᱨᱮᱱᱟᱜ ᱥᱠᱨᱤᱯᱴ ᱥᱮ ᱮᱞᱯᱷᱟᱵᱮᱴ ᱜᱮ ᱱᱚᱝᱠᱟ ᱞᱮᱠᱟ ᱥᱟᱡᱟᱣ ᱵᱟᱹᱱᱩᱜᱼᱟ᱾ ᱮᱢᱚᱱ ᱪᱮᱫ ᱱᱚᱰᱮ ᱡᱟᱯᱟᱜ ᱪᱤᱠᱤ ᱠᱚ ᱞᱟᱛᱟᱨ ᱨᱮ ᱡᱟᱦᱟᱸᱭ ᱢᱮᱱᱟᱜ ᱠᱚᱣᱟ, ᱢᱩ ᱴᱩᱰᱟᱹᱜ, ᱜᱟᱹᱭᱞᱟᱹ ᱴᱩᱰᱟᱹᱜ, ᱨᱮᱞᱟ ᱯᱷᱟᱨᱠᱟ ᱚᱦᱚᱫ, ᱩᱱᱠᱩ ᱠᱚᱦᱚᱸ ᱟᱠᱚᱣᱟᱜ ᱴᱷᱟᱶ ᱨᱮ ᱚᱱᱠᱟ ᱞᱮᱠᱟ ᱥᱟᱡᱟᱣ ᱢᱮᱱᱟᱜ ᱟᱠᱟᱫ ᱠᱚᱣᱟ᱾ ᱛᱮᱦᱮᱧ ᱡᱟᱦᱟᱸ ᱥᱠᱨᱤᱯᱴ ᱟᱯᱮ ᱯᱮ ᱵᱟᱨ ᱵᱟᱨ ᱯᱮ ᱥᱟᱢᱟᱝ ᱞᱟᱹᱜᱤᱫᱚᱜ ᱠᱟᱱᱟ, ᱡᱩᱫᱤ ᱟᱨᱚ ᱵᱚᱱ ᱧᱮᱞᱟ, ᱛᱟᱦᱚᱞᱮ ᱠᱷᱟᱱ ᱟᱹᱰᱤᱜᱟᱱ ᱡᱤᱱᱤᱥ ᱢᱮᱱᱟᱜᱼᱟ ᱡᱟᱦᱟᱸ ᱫᱚ ᱟᱹᱰᱤ ᱠᱚᱱᱯᱷᱤᱭᱩᱡᱽ ᱛᱮ ᱯᱮᱨᱮᱡ ᱢᱮᱱᱟᱜᱼᱟ᱾ ᱡᱮᱞᱮᱠᱟ ᱦᱩᱭᱩᱜ ᱠᱟᱱᱟ, ᱱᱚᱜᱼᱚᱭ ᱛᱟᱵᱚᱱ ᱱᱚᱣᱟ ᱢᱤᱫᱴᱟᱝ ᱨᱳᱢᱟᱱ ᱥᱠᱨᱤᱯᱴ ᱧᱮᱞ ᱛᱟᱵᱚᱱ ᱯᱮ, ᱥᱠᱨᱤᱯᱴ ᱨᱮ ᱧᱮᱞ ᱛᱟᱵᱚᱱ ᱯᱮ ᱚᱠᱟ ᱞᱮᱠᱟ ᱠᱚ ᱚᱞ ᱢᱮᱱᱟᱜᱼᱟ᱾ ᱱᱚᱣᱟ ᱨᱮᱫᱚ ᱩᱱᱠᱩ ᱯᱨᱚᱯᱷᱮᱥᱟᱨ, ᱩᱱᱠᱩ ᱥᱠᱚᱞᱟᱨ ᱠᱚ, ᱟᱯᱮ ᱡᱟᱦᱟᱸᱭ ᱠᱚ ᱟᱯᱮ ᱞᱟᱹᱭᱮᱫ ᱛᱟᱵᱚᱱ, ᱧᱮᱞ ᱛᱟᱵᱚᱱ ᱯᱮ, ᱱᱚᱣᱟ ᱠᱚᱨᱮᱱᱟᱜ ᱜᱚᱲᱦᱚᱱ ᱧᱮᱞ ᱛᱟᱵᱚᱱ ᱯᱮ, ᱱᱚᱣᱟ ᱪᱮᱫ ᱞᱮᱠᱟ ᱚᱞ ᱢᱮᱱᱟᱜᱼᱟ, ᱱᱚᱣᱟ ᱪᱮᱫ ᱞᱮᱠᱟ ᱢᱮᱱᱟᱜᱼᱟ, ᱱᱚᱣᱟ ᱪᱮᱫ ᱞᱮᱠᱟ ᱢᱮᱱᱟᱜᱼᱟ, ᱪᱮᱫᱟᱜ ᱱᱚᱝᱠᱟ ᱢᱮᱱᱟᱜᱼᱟ ᱟᱨ ᱪᱮᱫᱟᱜ ᱱᱚᱝᱠᱟ ᱫᱚ ᱦᱩᱭᱩᱜᱼᱟ? ᱛᱮᱦᱮᱧ ᱥᱟᱱᱛᱟᱲᱤ ᱪᱤᱠᱤ ᱠᱚᱯᱮ ᱢᱮᱱᱫᱟ ᱩᱞᱴᱟᱹᱣ ᱠᱟᱛᱮ ᱢᱮᱱᱟᱜᱼᱟ, ᱚᱠᱟ ᱫᱚ ᱜᱤᱛᱤᱡ ᱠᱟᱛᱮ ᱢᱮᱱᱟᱜᱼᱟ, ᱚᱠᱟ ᱠᱚᱫᱚ ᱪᱮᱫ ᱞᱮᱠᱟ ᱛᱟᱵᱮᱨ ᱠᱟᱛᱮ, ᱡᱟᱜᱮ ᱡᱟᱦᱟᱸ ᱞᱮᱠᱟ ᱯᱮ ᱢᱮᱱ ᱟᱠᱟᱫ᱾ ᱛᱚ ᱱᱚᱜᱼᱚᱭ ᱱᱚᱣᱟ ᱠᱚᱫᱚ ᱪᱮᱠᱟ ᱢᱮᱱᱟᱜᱼᱟ ᱦᱳ? ᱱᱚᱣᱟ ᱠᱚᱫᱚ ᱪᱮᱠᱟ ᱢᱮᱱᱟᱜᱼᱟ? ᱱᱚᱣᱟ ᱠᱚᱦᱚᱸ ᱧᱮᱞ ᱛᱟᱵᱚᱱ ᱯᱮᱥᱮ᱾ ᱱᱚᱣᱟ ᱠᱚᱫᱚ ᱟᱯᱮᱭᱟᱜ ᱫᱩᱨᱵᱤᱱ ᱢᱟᱭᱠᱨᱳᱥᱠᱳᱯ ᱨᱮ ᱵᱟᱭ ᱥᱟᱵ ᱮᱫᱟ, ᱟᱯᱮ ᱚᱠᱟ ᱥᱟᱭᱮᱱᱴᱤᱯᱷᱤᱠ ᱢᱮᱫ ᱛᱮᱯᱮ ᱧᱮᱞᱮᱫ ᱫᱚ, ᱱᱚᱣᱟ ᱠᱚ ᱧᱮᱞ ᱛᱟᱵᱚᱱ ᱯᱮ᱾ ᱟᱪᱪᱷᱟ, ᱱᱚᱣᱟ ᱦᱚᱸ ᱪᱟᱞᱟᱣ ᱮᱱᱟ, ᱴᱷᱤᱠ ᱜᱮᱭᱟ᱾ ᱚᱱᱟ ᱛᱟᱭᱚᱢ ᱟᱨᱦᱚᱸ ᱧᱮᱞ ᱛᱟᱵᱚᱱ ᱯᱮ, ᱱᱚᱜᱼᱚᱭ ᱧᱮᱞ ᱛᱟᱵᱚᱱ ᱯᱮ ᱱᱚᱣᱟ ᱡᱟᱦᱟᱸ ᱨᱳᱢᱟᱱ ᱱᱤᱭᱩᱢᱮᱨᱟᱞᱥ, ᱢᱮᱱᱫᱚ ᱨᱳᱢᱟᱱ ᱥᱠᱨᱤᱯᱴ ᱛᱮ ᱡᱟᱦᱟᱸ ᱢᱤᱫ ᱵᱟᱨ ᱠᱚ ᱢᱮᱱᱟᱜᱼᱟ᱾ ᱱᱚᱣᱟ ᱢᱤᱫ ᱵᱟᱨ ᱠᱚ ᱧᱮᱞ ᱛᱟᱵᱚᱱ ᱯᱮ᱾ ᱱᱚᱣᱟ ᱦᱩᱭᱩᱜ ᱠᱟᱱᱟ ᱢᱤᱫ, ᱱᱚᱣᱟ ᱦᱩᱭᱩᱜ ᱠᱟᱱᱟ ᱵᱟᱨ᱾ ᱢᱤᱫᱴᱟᱝ ᱰᱟᱹᱲᱤᱡ, ᱱᱚᱣᱟ ᱫᱚ ᱟᱭ ᱮᱢ ᱢᱮᱱᱟ ᱥᱮ ᱢᱤᱫ ᱮᱢ ᱢᱮᱱᱟ, ᱚᱠᱚᱭ ᱵᱟᱰᱟᱭᱟ? ᱱᱚᱣᱟ ᱫᱚ ᱰᱚᱵᱚᱞ ᱟᱭ ᱮᱢ ᱢᱮᱱᱟ ᱥᱮ ᱵᱟᱨ ᱮᱢ ᱢᱮᱱᱟ? ᱱᱚᱣᱟ ᱫᱚ ᱟᱨᱚ ᱪᱮᱫ ᱮᱢ ᱢᱮᱱᱟ? ᱱᱚᱣᱟ ᱯᱷᱳᱨ ᱠᱟᱱᱟ᱾ ᱟᱫᱚ ᱱᱚᱝᱠᱟ IV ᱮᱢ ᱢᱮᱱᱟ ᱥᱮ ᱯᱷᱳᱨ ᱮᱢ ᱢᱮᱱᱟ? ᱟᱫᱚ ᱦᱚᱸᱜᱼᱚ ᱱᱚᱝᱠᱟᱱᱟᱜ ᱠᱚ ᱢᱮᱱᱟᱜ ᱟᱠᱟᱫ ᱛᱟᱵᱚᱱᱟ᱾ ᱟᱨ ᱚᱱᱟ ᱛᱟᱭᱚᱢ ᱱᱚᱣᱟ ᱥᱩᱢᱩᱝ ᱫᱚ ᱵᱟᱝ, 10 ᱡᱚᱠᱷᱚᱱ ᱦᱩᱭᱩᱜᱼᱟ ᱩᱱᱫᱚ X, 50 ᱦᱩᱭᱩᱜᱼᱟ ᱩᱱᱫᱚ L, 100 ᱦᱩᱭᱩᱜᱼᱟ C, 500 ᱦᱩᱭᱩᱜᱼᱟ D, ᱟᱨ 1000 ᱦᱩᱭᱩᱜᱼᱟ M᱾ ᱟᱨ ᱛᱟᱦᱞᱮ ᱱᱚᱣᱟ ᱠᱚᱫᱚ ᱟᱫᱚ ᱮᱞᱯᱷᱟᱵᱮᱴ ᱮᱢ ᱢᱮᱛᱟᱜᱼᱟ ᱥᱮ ᱱᱟᱢᱵᱟᱨ ᱮᱢ ᱢᱮᱛᱟᱜᱼᱟ? ᱟᱹᱰᱤ ᱦᱟᱦᱟᱲᱟᱜ ᱠᱟᱛᱷᱟ᱾ ᱮᱱ ᱨᱮᱦᱚᱸ ᱱᱩᱠᱩ ᱥᱠᱚᱞᱟᱨ ᱠᱚ ᱢᱮᱱᱫᱟ ᱡᱮ ᱵᱟᱝ, ᱨᱳᱢᱟᱱ ᱥᱠᱨᱤᱯᱴ ᱫᱚ ᱟᱹᱰᱤ ᱥᱟᱭᱮᱱᱴᱤᱯᱷᱤᱠᱟ ᱟᱨ ᱱᱚᱣᱟ ᱥᱠᱨᱤᱯᱴ ᱛᱮᱜᱮ ᱥᱟᱱᱛᱟᱲᱤ ᱛᱮ ᱚᱞᱚᱜᱼᱟ᱾ ᱛᱟᱦᱞᱮ ᱥᱟᱱᱛᱟᱲᱤ ᱛᱮ ᱡᱚᱠᱷᱚᱱ ᱱᱚᱣᱟ ᱠᱚᱠᱚ ᱯᱟᱲᱦᱟᱣ ᱛᱟᱵᱚᱱᱟ, ᱟᱵᱚᱨᱮᱱ ᱧᱮᱞ ᱛᱟᱵᱚᱱ ᱯᱮ, ᱱᱚᱜᱼᱚᱭ ᱱᱟᱦᱟᱜ ᱧᱮᱞ ᱛᱟᱵᱚᱱ ᱯᱮ, ᱱᱚᱣᱟ ᱠᱚ ᱨᱳᱢᱟᱱ ᱱᱤᱭᱩᱢᱮᱨᱟᱞᱥ ᱪᱟᱨᱴ, ᱚᱱᱟ ᱨᱳᱢᱟᱱ ᱨᱮᱱᱟᱜ ᱱᱟᱢᱵᱟᱨ ᱪᱟᱨᱴ ᱠᱚ ᱧᱮᱞ ᱛᱟᱵᱚᱱ ᱯᱮ, ᱱᱟᱢᱵᱟᱨ ᱡᱟᱦᱟᱸ L ᱠᱚ ᱢᱮᱛᱟᱜ ᱠᱟᱱᱟ ᱟᱵᱚ ᱦᱚᱲ ᱛᱮᱫᱚ, ᱥᱟᱱᱛᱟᱲᱤ ᱛᱮᱫᱚ᱾ ᱛᱚ ᱱᱚᱰᱮ ᱧᱮᱞ ᱛᱟᱵᱚᱱ ᱯᱮ, ᱦᱚᱸᱜᱼᱚ ᱱᱟ ᱠᱚ KG 1, ᱢᱟᱱᱮ ᱯᱨᱤ ᱯᱨᱟᱭᱢᱟᱨᱤ ᱠᱷᱚᱡ ᱱᱚᱣᱟ ᱠᱚᱠᱚ ᱯᱟᱲᱦᱟᱣ ᱞᱟᱹᱠᱛᱤ ᱠᱟᱱᱟ ᱥᱮ᱾ ᱱᱚᱣᱟ 1, 2 ᱠᱚᱫᱚ ᱵᱟᱝ, ᱱᱚᱣᱟ ᱠᱚᱢᱟ ᱮᱴᱟᱜ ᱠᱟᱱᱟ, ᱱᱚᱣᱟ ᱠᱚᱫᱚ ᱤᱝᱞᱤᱥᱟᱜ ᱠᱟᱱᱟ, ᱱᱚᱣᱟ ᱫᱚ ᱤᱝᱞᱤᱥᱟᱜ ᱠᱟᱱᱟ ᱠᱚ ᱞᱟᱹᱭᱟ᱾ ᱛᱚ ᱨᱳᱢᱟᱱ ᱛᱮᱫᱚ ᱦᱚᱸᱜᱼᱚ ᱱᱚᱝᱠᱟ ᱠᱚ ᱚᱞᱟ, ᱱᱚᱜᱼᱚᱭ ᱱᱚᱣᱟ ᱠᱚ ᱨᱳᱢᱟᱱ ᱛᱮᱠᱚ ᱚᱞᱟ᱾ ᱛᱟᱦᱚᱞᱮ ᱦᱚᱸᱜᱼᱚ ᱱᱟ ᱠᱚ ᱚᱞ ᱛᱮᱫᱚ ᱠᱚᱱᱯᱷᱤᱭᱩᱡᱽᱰ ᱵᱟᱝ ᱛᱮᱭᱟᱨᱚᱜᱼᱟ᱾ ᱢᱤᱫᱴᱟᱝ ᱯᱨᱤ ᱯᱨᱟᱭᱢᱟᱨᱤ ᱨᱤᱡ ᱜᱤᱫᱽᱨᱟᱹ 1 ᱠᱷᱚᱱ 100 ᱡᱚᱠᱷᱚᱱ ᱡᱩᱫᱤᱢ ᱚᱞ ᱦᱚᱪᱚᱭᱮᱭᱟ, ᱟᱫᱚ ᱦᱚᱸᱜᱼᱚ ᱱᱚᱝᱠᱟ, ᱦᱚᱸᱜᱼᱚ ᱱᱟ ᱠᱚᱠᱚ ᱚᱞᱟ᱾ ᱟᱫᱚ ᱩᱱᱠᱩ ᱯᱨᱚᱯᱷᱮᱥᱟᱨ, ᱟᱯᱮ ᱥᱠᱚᱞᱟᱨ ᱠᱚ ᱢᱟ ᱟᱫᱚ ᱧᱮᱞ ᱛᱟᱵᱚᱱ ᱯᱮ, ᱦᱚᱸᱜᱼᱚ ᱱᱚᱝᱠᱟ ᱦᱚᱸ ᱟᱯᱮ ᱯᱮ ᱢᱮᱱᱮᱫ ᱛᱟᱵᱚᱱᱟ᱾ ᱱᱚᱣᱟ ᱠᱚ ᱟᱹᱰᱤ ᱢᱚᱡᱟ᱾ ᱟᱨ ᱥᱟᱱᱛᱟᱲᱤ ᱥᱠᱨᱤᱯᱴ ᱫᱚ ᱚᱠᱟ ᱠᱷᱟᱱ ᱚᱠᱟ ᱞᱮᱠᱟ ᱛᱮᱜᱮ ᱵᱟᱝ ᱠᱩᱥᱤᱭᱟᱜ ᱞᱮᱠᱟᱱ ᱯᱮ ᱢᱚᱱᱮᱭᱮᱫ ᱛᱟᱵᱚᱱᱟ᱾ ᱟᱨ ᱱᱚᱣᱟ ᱠᱚᱫᱚ ᱪᱮᱫᱟᱜ ᱢᱤᱫᱴᱟᱝ, ᱡᱩᱫᱤ ᱟᱫᱚ ᱞᱟᱹᱴᱩ ᱠᱚᱡ ᱡᱚᱠᱷᱚᱱ ᱮᱞᱮᱢ ᱚᱞ ᱤᱫᱤᱭᱟ, ᱟᱫᱚ ᱛᱟᱦᱚᱞᱮ ᱪᱮᱫ ᱞᱮᱠᱟᱢ ᱚᱞᱟ ᱦᱳ? ᱢᱤᱫᱴᱟᱝ ᱩᱱᱤ ᱡᱟᱦᱟᱸᱭ ᱦᱩᱰᱤᱧ ᱩᱢᱮᱨ ᱨᱤᱡ ᱜᱤᱫᱽᱨᱟᱹ ᱢᱟᱨᱟᱝ ᱱᱟᱢᱵᱟᱨᱮ ᱚᱞᱟ, ᱟᱨ ᱩᱱ ᱪᱮᱫ ᱞᱮᱠᱟᱭ ᱚᱞ? ᱢᱟᱥᱮ ᱪᱤᱱᱛᱟᱹ ᱵᱷᱟᱵᱽᱱᱟᱭ ᱛᱟᱵᱚᱱ ᱯᱮ᱾ ᱟᱨᱚ ᱵᱚ ᱧᱮᱞᱟ, ᱱᱚᱣᱟ ᱢᱤᱫᱴᱟᱝ ᱟᱵᱚᱨᱤᱡ ᱢᱤᱫᱴᱟᱝ ᱟᱨᱚ ᱚᱠᱚᱭ ᱢᱤᱫᱴᱟᱝ ᱯᱚᱱᱰᱤᱛᱮ ᱵᱮᱱᱟᱣ ᱟᱠᱟᱫ ᱛᱟᱵᱚᱱᱟ, ᱥᱟᱱᱛᱟᱞᱤ ᱨᱳᱢᱟᱱ ᱞᱤᱯᱤ᱾ ᱱᱚᱜᱼᱚᱭ ᱱᱚᱝᱠᱟ ᱵᱚ ᱯᱟᱲᱦᱟᱣᱟ᱾ ᱟᱫᱚ ᱱᱚᱣᱟ ᱠᱚ ᱱᱚᱜᱼᱚ ᱱᱚᱝᱠᱟ ᱵᱚ ᱯᱟᱲᱦᱟᱣᱟ᱾ ᱟᱫᱚ ᱱᱚᱣᱟ ᱠᱚᱫᱚ ABCD ᱵᱚ ᱯᱟᱲᱦᱟᱣᱟ ᱥᱮ ᱠᱚ ᱠᱷᱚ ᱵᱚ ᱯᱟᱲᱦᱟᱣᱟ? ᱠᱚ ᱠᱷᱚ ᱜᱚ ᱜᱷᱚ ᱩᱸ ᱪᱚ ᱪᱷᱚ ᱡᱚ ᱡᱷᱚ ᱭᱚ᱾ ᱛᱚ ᱱᱚᱣᱟ ᱠᱚᱫᱚ ABCD ᱵᱚ ᱯᱟᱲᱦᱟᱣᱟ ᱥᱮ ᱪᱮᱫ ᱞᱮᱠᱟ ᱵᱚ ᱯᱟᱲᱦᱟᱣᱟ? ᱟᱹᱰᱤ ᱦᱟᱦᱟᱲᱟᱜ ᱠᱟᱛᱷᱟ᱾ ᱛᱚ ᱞᱟᱹᱭ ᱛᱮᱭᱟᱜ ᱫᱚ ᱱᱤᱭᱟᱹ ᱠᱟᱱᱟ, ᱡᱚᱛᱚ ᱪᱤᱠᱤ, ᱡᱚᱛᱚ ᱯᱟᱹᱨᱥᱤ ᱨᱮᱱᱟᱜ ᱜᱮ ᱚᱱᱟ ᱯᱟᱹᱨᱥᱤ ᱚᱠᱟ ᱞᱮᱠᱟᱨᱮ ᱢᱚᱡᱽ ᱟᱲᱟᱝᱚᱜᱼᱟ, ᱚᱠᱟ ᱞᱮᱠᱟᱨᱮ ᱚᱱᱟ ᱯᱟᱹᱨᱥᱤ ᱠᱚ ᱚᱞ ᱜᱟᱱᱚᱜᱼᱟ, ᱚᱱᱟ ᱞᱟᱹᱜᱤᱫ ᱡᱩᱫᱟᱹ ᱪᱤᱠᱤ, ᱢᱟᱱᱮ ᱤᱭᱩᱱᱤᱠ ᱥᱠᱨᱤᱯᱴ ᱱᱤᱦᱟᱹᱛ ᱡᱟᱹᱨᱩᱲᱟ᱾ ᱪᱮᱫᱟᱜ ᱥᱮ ᱱᱚᱣᱟ ᱥᱠᱨᱤᱯᱴ ᱛᱮᱫᱚ ᱱᱚᱣᱟ ᱥᱟᱱᱛᱟᱲᱤ ᱯᱟᱹᱨᱥᱤ ᱨᱮᱱᱟᱜ ᱡᱟᱦᱟᱸ ᱛᱤᱱᱟᱹᱜ, ᱡᱟᱦᱟᱸ ᱞᱮᱠᱟᱱ ᱟᱲᱟᱝ ᱢᱮᱱᱟᱜᱼᱟ, ᱡᱚᱛᱚᱭ ᱯᱷᱚᱴᱮᱞ ᱫᱟᱲᱮᱭᱟᱜᱼᱟ᱾ ᱮᱢᱚᱱ ᱪᱮᱫ ᱫᱷᱟᱹᱨᱛᱤ ᱨᱮ ᱱᱚᱝᱠᱟᱱ ᱯᱟᱹᱨᱥᱤ ᱵᱟᱹᱱᱩᱜᱼᱟ ᱡᱟᱦᱟᱸ ᱫᱚ ᱥᱟᱱᱛᱟᱲᱤ ᱚᱞ ᱪᱤᱠᱤ ᱥᱠᱨᱤᱯᱴ ᱛᱮ ᱵᱟᱝ ᱯᱷᱚᱴᱮᱞᱚᱜᱼᱟ᱾ ᱢᱮᱱᱠᱷᱟᱱ ᱨᱳᱢᱟᱱ ᱛᱮ, ᱫᱮᱵᱽᱱᱟᱜᱚᱨᱤ ᱛᱮ, ᱤᱝᱞᱤᱥ ᱛᱮ ᱚᱱᱠᱟᱱ ᱟᱭᱢᱟ ᱟᱲᱟᱝ ᱜᱮ ᱢᱮᱱᱟᱜ ᱟᱠᱟᱫᱟ ᱡᱟᱦᱟᱸ ᱫᱚ ᱥᱟᱱᱛᱟᱲᱤ ᱛᱮ, ᱥᱟᱱᱛᱟᱲᱤ ᱟᱲᱟᱝ ᱠᱚ ᱵᱟᱝ ᱯᱷᱚᱴᱮᱞᱚᱜᱼᱟ᱾ ᱟᱫᱚ ᱡᱳᱨ ᱠᱟᱛᱮ ᱡᱩᱫᱤᱢ ᱯᱷᱚᱴᱮᱞ ᱦᱚᱪᱚᱭᱟ, ᱮᱱᱠᱷᱟᱡ ᱫᱚ ᱦᱩᱭᱩᱜ ᱜᱮᱭᱟ᱾ ᱱᱚᱜᱼᱚᱭ ᱡᱮᱢᱚᱱ ᱥᱟᱱᱛᱟᱲ, ᱥᱟᱱᱛᱟᱲ ᱠᱟᱛᱷᱟ ᱤᱝᱨᱮᱡᱤ ᱛᱮ ᱵᱟᱝ ᱚᱞᱚᱜ ᱛᱮ ᱥᱟᱱᱛᱟᱞ ᱠᱚ ᱚᱞᱟ, ᱥᱟᱱᱛᱟᱞ᱾ ᱟᱨ ᱚᱱᱟ ᱥᱟᱱᱛᱟᱞ ᱜᱮ ᱚᱞ ᱚᱞ ᱛᱮ ᱱᱤᱛᱚᱜ ᱫᱚ ᱥᱟᱱᱛᱷᱟᱞ᱾ ᱟᱫᱚ ᱛᱮᱦᱮᱧ ᱵᱚ ᱢᱮᱱᱫᱟ ᱡᱮ ᱩᱱᱠᱩ ᱫᱚᱠᱚ ᱥᱟᱱᱛᱟᱲ ᱠᱟᱱᱟ ᱟᱨ ᱟᱵᱚ ᱫᱚᱵᱚ ᱥᱟᱱᱛᱟᱞ ᱠᱟᱱᱟ᱾ ᱟᱫᱚ ᱱᱚᱜᱼᱚᱭ ᱚᱱᱟ ᱤᱝᱨᱮᱡᱤ ᱟᱨ ᱨᱳᱢᱟᱱ ᱛᱮ ᱥᱟᱱᱛᱟᱲ ᱠᱟᱛᱷᱟ ᱜᱮ ᱵᱟᱝ ᱚᱞᱚᱜᱼᱟ, ᱥᱟᱱᱛᱟᱲ ᱠᱟᱛᱷᱟ ᱜᱮ ᱵᱟᱝ ᱚᱞᱚᱜ ᱠᱟᱱᱛᱮ ᱥᱟᱱᱛᱷᱟᱞ ᱟᱠᱟᱱᱟ᱾ ᱟᱫᱚ ᱚᱱᱠᱟᱜᱮ ᱡᱟᱦᱟᱸ ᱥᱟᱱᱛᱟᱲ ᱨᱮᱱᱟᱜ ᱥᱟᱱᱛᱟᱲᱤ ᱟᱲᱟᱝ ᱠᱚ ᱡᱟᱦᱟᱸ ᱠᱚ ᱵᱟᱝ ᱯᱷᱚᱴᱮᱞᱚᱜᱼᱟ, ᱚᱱᱟ ᱫᱚ, ᱚᱱᱟ ᱟᱲᱟᱝ ᱠᱚᱫᱚ ᱵᱟᱹᱭ ᱵᱟᱹᱭ ᱛᱮ ᱦᱟᱹᱯᱤᱫ ᱤᱫᱤᱜᱼᱟ᱾ ᱱᱚᱝᱠᱟ ᱡᱩᱫᱤ ᱨᱳᱢᱟᱱ, ᱤᱝᱞᱤᱥ, ᱫᱮᱵᱽᱱᱟᱜᱚᱨᱤ, ᱮᱴᱟᱜ ᱮᱴᱟᱜ ᱪᱤᱠᱤᱛᱮ ᱡᱩᱫᱤ ᱚᱱᱟ ᱠᱚᱵᱚᱱ ᱚᱞ ᱠᱷᱟᱡ᱾ ᱟᱫᱚ ᱚᱱᱮ ᱢᱚᱴᱷᱮ ᱡᱳᱨᱮ, ᱢᱚᱴᱷᱮ ᱡᱩᱫᱤ ᱵᱚ ᱚᱞᱟ, ᱮᱸᱰᱮᱠᱷᱟᱱ ᱚᱞᱚᱜᱼᱟ, ᱢᱮᱱᱠᱷᱟᱱ ᱡᱟᱦᱟᱸᱭ ᱮᱴᱟᱜ ᱞᱤᱝᱜᱩᱭᱤᱥᱴᱤᱠ ᱥᱮ ᱮᱴᱟᱜ ᱯᱟᱹᱨᱥᱤ ᱨᱮᱱ ᱦᱚᱲ ᱠᱚ ᱚᱱᱟ ᱠᱚ ᱯᱟᱲᱦᱟᱣᱟ, ᱩᱱᱠᱩ ᱫᱚ ᱯᱩᱥᱴᱟᱹᱣ ᱥᱟᱺᱦᱤᱡ ᱫᱚ ᱵᱟᱠᱚ ᱯᱟᱲᱦᱟᱣ ᱫᱟᱲᱮᱭᱟᱜᱼᱟ᱾ ᱢᱮᱱᱠᱷᱟᱱ ᱡᱟᱦᱟᱸᱭ ᱮᱴᱟᱜ ᱯᱟᱹᱨᱥᱤ ᱨᱤᱡ ᱦᱚᱲ ᱦᱚᱸ ᱡᱩᱫᱤ ᱥᱟᱱᱛᱟᱲᱤ ᱚᱞ ᱪᱤᱠᱤ ᱵᱟᱲᱟᱭ ᱠᱟᱜᱼᱟᱭ, ᱚᱞ ᱪᱤᱠᱤ ᱨᱮᱱᱟᱜ ᱟᱲᱟᱝ ᱮ ᱵᱟᱲᱟᱭ ᱠᱟᱜᱼᱟ, ᱮᱸᱰᱮᱠᱷᱟᱱ ᱡᱟᱦᱟᱸ ᱞᱮᱠᱟᱱ ᱟᱲᱟᱝ ᱜᱮ ᱩᱱᱤ ᱯᱩᱥᱴᱟᱹᱣ ᱥᱟᱺᱦᱤᱡ ᱮ ᱨᱚᱲ ᱫᱟᱲᱮᱭᱟᱜᱼᱟ᱾ ᱚᱞ ᱪᱤᱠᱤ ᱨᱮᱱᱟᱜ ᱱᱩᱱᱟᱹᱜ ᱫᱟᱲᱮ ᱢᱮᱱᱟᱜᱼᱟ᱾ ᱟᱵᱚ ᱡᱟᱦᱟᱸᱭ ᱠᱚ ᱨᱳᱢᱟᱱ ᱛᱮᱯᱮ ᱚᱞ ᱟᱠᱟᱫ ᱛᱟᱵᱚᱱᱟ, ᱨᱳᱢᱟᱱ ᱥᱠᱨᱤᱯᱴ ᱛᱮᱯᱮ ᱚᱞᱮᱫ ᱛᱟᱵᱚᱱᱟ, ᱚᱱᱟ ᱪᱤᱠᱤ ᱛᱮ ᱚᱞ ᱟᱠᱟᱱ ᱯᱚᱛᱚᱵ ᱠᱚ ᱱᱚᱱ ᱥᱟᱱᱛᱟᱞ ᱢᱤᱫᱴᱟᱝ ᱥᱴᱩᱰᱮᱱᱴ ᱟᱨ ᱵᱟᱝᱠᱷᱟᱱ ᱱᱚᱱ ᱥᱟᱱᱛᱟᱞ ᱢᱤᱫᱴᱟᱝ ᱯᱨᱚᱯᱷᱮᱥᱟᱨ ᱜᱮ ᱯᱟᱲᱦᱟᱣ ᱦᱚᱪᱚᱭᱮᱯᱮ᱾ ᱧᱮᱞᱟᱯᱮ, ᱩᱱᱤ ᱡᱩᱫᱤ ᱥᱟᱱᱛᱟᱲ ᱟᱲᱟᱝ ᱠᱚ ᱵᱟᱭ ᱵᱟᱲᱟᱭ ᱠᱷᱟᱡ, ᱚᱱᱟ ᱥᱟᱱᱛᱟᱲ ᱛᱮ ᱯᱟᱲᱦᱟᱣ ᱜᱮ ᱵᱟᱭ ᱫᱟᱲᱮᱭᱟᱜᱼᱟ᱾ ᱢᱮᱱᱠᱷᱟᱱ ᱥᱟᱱᱛᱟᱲᱤ ᱚᱱᱟ ᱪᱤᱠᱤ ᱠᱚ ᱡᱟᱦᱟᱸᱭ ᱯᱟᱲᱦᱟᱣ ᱠᱟᱜᱼᱟᱭ, ᱡᱟᱦᱟᱸᱭ ᱵᱟᱰᱟᱭ ᱠᱟᱜᱼᱟᱭ, ᱩᱱᱤ ᱫᱚ ᱴᱷᱟᱢ ᱴᱷᱟᱢᱮ ᱟᱲᱟᱝ ᱫᱟᱲᱮᱭᱟᱜᱼᱟ᱾ ᱟᱨ ᱪᱮᱫᱟᱜ ᱥᱮ ᱥᱟᱱᱛᱟᱲᱤ ᱞᱮᱝᱜᱩᱭᱮᱡᱽ ᱡᱚᱠᱷᱚᱱᱮᱢ ᱯᱟᱲᱦᱟᱜᱼᱟ, ᱛᱟᱦᱚᱞᱮ ᱠᱷᱟᱡ ᱥᱟᱱᱛᱟᱲᱤ ᱥᱠᱨᱤᱯᱴ ᱵᱟᱲᱟᱭ ᱢᱟ ᱱᱤᱦᱟᱹᱛ ᱞᱟᱹᱠᱛᱤᱭᱟᱱ ᱜᱮᱭᱟ᱾ ᱚᱱᱟᱛᱮ ᱱᱚᱣᱟ ᱚᱞᱪᱤᱠᱤ ᱨᱮᱱᱟᱜ ᱮᱱᱮᱢ ᱫᱚ ᱥᱟᱨᱟ ᱜᱷᱟᱹᱲᱤᱡ ᱪᱮᱛᱟᱱ ᱨᱮᱜᱮ ᱛᱟᱦᱮᱱᱟ᱾ ᱛᱮᱦᱮᱧ ᱥᱟᱱᱛᱟᱲᱤ ᱥᱠᱨᱤᱯᱴ ᱠᱚ ᱟᱯᱮ ᱯᱮ ᱢᱮᱱᱫᱟ, ᱚᱞᱪᱤᱠᱤ ᱥᱠᱨᱤᱯᱴ ᱡᱟᱦᱟᱸ ᱨᱮᱜᱮ ᱜᱤᱰᱤ ᱠᱟᱜ ᱠᱷᱟᱱ ᱵᱟᱯᱮ ᱩᱨᱩᱢ ᱫᱟᱲᱮᱭᱟᱜᱼᱟ ᱥᱮ ᱵᱟᱵᱚ ᱩᱨᱩᱢ ᱫᱟᱲᱮᱭᱟᱜᱼᱟ᱾ ᱛᱚ ᱱᱚᱣᱟ ᱢᱤᱫᱴᱟᱝ ᱢᱟᱨᱟᱝ ᱪᱮᱞᱮᱧᱡᱽ ᱤᱧ ᱮᱢᱟᱵᱚ ᱠᱟᱱᱟ᱾ ᱢᱤᱫᱴᱟᱝ ᱥᱟᱱᱛᱟᱲᱤ ᱛᱮ ᱚᱞᱪᱤᱠᱤ ᱛᱮ ᱢᱤᱫᱴᱟᱝ ᱟᱹᱲᱟᱹ ᱢᱤᱫᱴᱟᱝ ᱮᱴᱟᱜ ᱪᱤᱠᱤ ᱠᱚ ᱛᱟᱞᱟᱨᱮ ᱫᱚᱦᱚ ᱠᱟᱜ ᱢᱮ, ᱮᱱᱠᱷᱟᱱ ᱥᱟᱱᱛᱟᱲᱤ ᱚᱠᱟᱴᱟᱜ ᱪᱤᱠᱤ ᱠᱟᱱᱟ ᱚᱱᱟ ᱴᱷᱤᱠ ᱜᱮ ᱯᱟᱸᱡᱟ ᱧᱟᱢᱚᱜᱼᱟ᱾ ᱢᱮᱱᱠᱷᱟᱱ ᱨᱳᱢᱟᱱ ᱪᱤᱠᱤ ᱡᱩᱫᱤ ᱮᱴᱟᱜ ᱪᱤᱠᱤ ᱠᱚ ᱛᱟᱞᱟᱨᱮᱢ ᱚᱞ ᱦᱚᱴᱚ ᱠᱟᱜᱼᱟ ᱥᱮ ᱫᱚᱦᱚ ᱦᱚᱴᱚ ᱠᱟᱜᱼᱟ, ᱮᱱᱠᱷᱟᱱ ᱚᱱᱟ ᱥᱠᱨᱤᱯᱴ, ᱚᱱᱟ ᱪᱤᱠᱤ ᱵᱟᱢ ᱢᱮᱱ ᱫᱟᱲᱮᱭᱟᱜᱼᱟ ᱡᱮ ᱱᱚᱣᱟ ᱫᱚ ᱥᱟᱱᱛᱟᱲᱤ ᱪᱤᱠᱤ ᱠᱟᱱᱟ᱾ ᱛᱚ ᱥᱟᱱᱛᱟᱲᱤ ᱚᱞᱪᱤᱠᱤ ᱥᱠᱨᱤᱯᱴ ᱢᱤᱫ ᱫᱚ ᱥᱟᱱᱛᱟᱲᱤ ᱯᱟᱹᱨᱥᱤ ᱟᱹᱰᱤ ᱢᱚᱡᱽ ᱛᱮ ᱯᱷᱚᱴᱮᱞ ᱫᱟᱲᱮᱭᱟᱜᱼᱟᱭ᱾ ᱵᱟᱨ ᱫᱚ ᱥᱟᱱᱛᱟᱲᱤ ᱚᱞᱪᱤᱠᱤ ᱥᱠᱨᱤᱯᱴ ᱢᱤᱫᱴᱟᱝ ᱥᱟᱱᱛᱟᱲᱤ ᱯᱟᱹᱨᱥᱤ ᱨᱮᱱᱟᱜ ᱨᱤᱯᱨᱮᱡᱮᱱᱴᱮᱴᱤᱵᱷ ᱫᱟᱲᱮᱭᱟᱜᱼᱟᱭ᱾